ᱦᱟᱭ ᱤᱭᱩᱴᱩᱵᱽ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱡᱚᱦᱟᱨ᱾ ᱛᱚ ᱜᱟᱛᱮ ᱠᱚ, ᱯᱟᱨᱴᱤ ᱫᱚ ᱢᱤᱫ ᱯᱚᱠᱠᱷᱮ ᱵᱷᱟᱜᱮ ᱜᱮᱭᱟ ᱟᱨ ᱢᱤᱫ ᱯᱚᱠᱠᱷᱮ ᱵᱟᱹᱲᱤᱡ ᱜᱮᱭᱟ᱾ ᱛᱚ ᱜᱟᱛᱮ ᱠᱚ, ᱚᱠᱚᱭ ᱚᱠᱟᱨᱮ ᱯᱟᱨᱴᱤ ᱫᱟᱠᱚ, ᱚᱱᱟ ᱫᱚ ᱟᱠᱚᱣᱟᱜ ᱯᱟᱨᱥᱚᱱᱟᱞ ᱵᱮᱯᱟᱨ ᱠᱟᱱ ᱛᱟᱠᱚᱣᱟ, ᱚᱱᱟ ᱞᱤᱭᱮ ᱫᱚ ᱤᱧ ᱫᱚ ᱵᱟᱝ ᱤᱧ ᱞᱟᱹᱭᱟ᱾ ᱪᱮᱫᱟᱜ ᱥᱮ ᱚᱱᱟ ᱫᱚ ᱟᱭᱟᱜ ᱯᱟᱨᱥᱚᱱᱟᱞ ᱵᱮᱯᱟᱨ ᱠᱟᱱ ᱛᱟᱭᱟ᱾ ᱟᱡ ᱡᱟᱦᱟᱱ ᱯᱟᱨᱴᱤ ᱜᱮ ᱠᱚᱨᱟᱣ ᱠᱮᱫ, ᱟᱡ ᱯᱟᱨᱴᱤ ᱵᱷᱟᱜᱮ ᱵᱩᱡᱷᱟᱹᱣ ᱠᱮᱫᱟ, ᱚᱱᱟ ᱯᱟᱨᱴᱤ ᱠᱚᱨᱟᱣ ᱫᱟ, ᱦᱟᱱᱟ ᱯᱟᱨᱴᱤ ᱠᱚᱨᱟᱣ ᱫᱟ᱾ ᱤᱧ ᱵᱟᱝ ᱥᱟᱡᱮᱥᱴ ᱯᱮᱭᱟᱹᱧ ᱡᱮ ᱟᱯᱮ ᱱᱤᱭᱟᱹ ᱯᱟᱨᱴᱤ ᱠᱚᱨᱟᱣ ᱯᱮ, ᱦᱟᱱᱟ ᱯᱟᱨᱴᱤ ᱠᱚᱨᱟᱣ ᱯᱮ, ᱚᱠᱚᱭ ᱚᱠᱟᱨᱮ ᱵᱷᱟᱜᱮ ᱵᱩᱡᱷᱟᱹᱣ ᱠᱟᱜ ᱠᱚ ᱱᱚᱰᱮ ᱪᱟᱞᱟᱣ ᱫᱟᱲᱮᱭᱟᱜᱼᱟ ᱠᱚ᱾ ᱛᱚ ᱚᱱᱟ ᱫᱚ ᱤᱧ ᱟᱢ ᱟᱴᱠᱟ ᱠᱟᱛᱮ ᱦᱚᱸ ᱵᱟᱵᱚ ᱫᱟᱲᱮᱭᱟᱜᱼᱟ᱾ ᱛᱚ ᱟᱵᱚ ᱫᱚ ᱢᱮᱱ ᱜᱮ ᱫᱟᱲᱮᱭᱟᱜᱼᱟ᱾ ᱛᱚ ᱜᱟᱛᱮ ᱠᱚ, ᱱᱤᱛᱚᱜ ᱟᱵᱚ ᱠᱚ ᱛᱟᱞᱟᱨᱮ ᱢᱤᱫᱴᱤᱡ ᱠᱚᱥᱪᱮᱱ ᱨᱟᱠᱟᱵ ᱟᱠᱟᱱᱟ, ᱰᱚᱜᱚᱨ ᱴᱩᱰᱩ ᱟᱨ ᱵᱤᱡᱮᱯᱤ ᱯᱟᱨᱴᱤ ᱨᱮ ᱪᱟᱞᱟᱣ ᱠᱟᱛᱮ ᱱᱤᱛᱚᱜ ᱟᱵᱚ ᱠᱚ ᱛᱟᱞᱟᱨᱮ ᱢᱤᱫᱴᱤᱡ ᱠᱚᱥᱪᱮᱱ ᱨᱟᱠᱟᱵ ᱟᱠᱟᱱᱟ᱾ ᱛᱚ ᱠᱚᱥᱪᱮᱱ ᱫᱚ, ᱚᱱᱟ ᱠᱚᱥᱪᱮᱱ ᱨᱟᱠᱟᱵ ᱟᱠᱟᱱ ᱛᱮᱜᱮ ᱱᱤᱛᱚᱜ ᱟᱭᱢᱟ ᱤᱭᱩᱴᱩᱵᱟᱨ ᱠᱚᱦᱚᱸ ᱵᱷᱤᱰᱤᱭᱳ ᱵᱮᱱᱟᱣ ᱠᱟᱫᱟ ᱠᱚ᱾ ᱥᱮᱢ ᱥᱩᱱᱫᱚᱨ ᱦᱟᱸᱥᱫᱟ ᱫᱟᱫᱟ ᱦᱚᱸ, ᱢᱩᱨᱢᱩ ᱢᱟᱨᱟᱱᱰᱤ ᱠᱚᱲᱟ ᱦᱚᱸ, ᱩᱱᱤ ᱦᱚᱸ, ᱩᱱᱠᱤᱱ ᱫᱟᱫᱟ ᱛᱟᱹᱠᱤᱱ ᱦᱚᱸ ᱵᱷᱤᱰᱤᱭᱳ ᱵᱮᱱᱟᱣ ᱠᱟᱛᱮ ᱟᱹᱠᱤᱱ ᱞᱟᱹᱭ ᱠᱮᱫᱟ ᱠᱤᱱ, ᱟᱭᱟᱜ ᱵᱷᱤᱰᱤᱭᱳ ᱨᱮ ᱟᱯᱮ ᱧᱮᱞ ᱧᱟᱢᱮᱫ ᱵᱚᱱᱟ ᱥᱮ ᱚᱱᱟ ᱵᱷᱤᱰᱤᱭᱳ ᱨᱮ ᱟᱹᱠᱤᱱ ᱢᱮᱱ ᱠᱟᱫᱟ ᱠᱤᱱ, ᱟᱹᱠᱤᱱ ᱪᱮᱫ ᱞᱟᱹᱭ ᱦᱚᱪᱚ ᱠᱟᱫᱟ ᱠᱤᱱ, ᱱᱚᱣᱟ ᱵᱷᱤᱰᱤᱭᱳ ᱨᱮ ᱯᱷᱩᱞ ᱰᱤᱴᱮᱞᱥ ᱢᱮᱱᱟᱜᱼᱟ᱾ ᱤᱧ ᱚᱱᱟ ᱱᱤᱭᱮ ᱫᱚ ᱡᱟᱹᱥᱛᱤ ᱠᱟᱛᱷᱟ ᱵᱟᱝ ᱞᱟᱹᱭᱟᱹᱧ, ᱪᱮᱫᱟᱜ ᱥᱮ ᱱᱚᱣᱟ ᱴᱚᱯᱤᱠ ᱵᱟᱨᱮ ᱛᱮᱜᱮ ᱟᱹᱰᱤ ᱟᱭᱢᱟ ᱤᱭᱩᱴᱩᱵᱟᱨ ᱥᱮ ᱟᱹᱰᱤ ᱥᱟᱱᱛᱟᱲᱤ ᱱᱤᱭᱩᱡᱽ ᱪᱮᱱᱮᱞ ᱦᱚᱸ ᱠᱚᱵᱷᱟᱨ ᱠᱟᱫᱟ ᱠᱚ, ᱯᱷᱮᱥᱵᱩᱠ ᱯᱮᱡᱽ ᱠᱚᱨᱮ ᱡᱟᱦᱟᱸ ᱨᱮᱜᱮ ᱱᱚᱝᱠᱟᱱ ᱱᱤᱭᱩᱡᱽ ᱢᱮᱱᱟᱜᱼᱟ, ᱚᱱᱟ ᱠᱚᱵᱷᱟᱨ ᱠᱟᱫᱟ ᱠᱚ᱾ ᱛᱚ ᱚᱱᱟ ᱱᱤᱭᱮ ᱫᱚ ᱤᱧ ᱡᱟᱹᱥᱛᱤ ᱵᱟᱝ ᱜᱟᱞᱢᱟᱨᱟᱣ ᱟᱹᱧ᱾ ᱜᱟᱛᱮ ᱠᱚ, ᱟᱵᱚ ᱤᱱᱰᱤᱭᱟ ᱨᱮᱫᱚ ᱟᱹᱰᱤ ᱜᱟᱱ ᱜᱮ ᱯᱟᱨᱴᱤ ᱢᱮᱱᱟᱜᱼᱟ᱾ ᱛᱚ ᱟᱵᱚ ᱡᱟᱦᱟᱱ ᱥᱴᱮᱴ ᱨᱮᱜᱮ ᱛᱟᱦᱮᱱ, ᱟᱵᱚ ᱡᱟᱦᱟᱸ ᱳᱭᱮᱥᱴ ᱵᱮᱝᱜᱚᱞ ᱛᱟᱦᱮᱱ, ᱵᱤᱦᱟᱨ, ᱟᱥᱟᱢ, ᱡᱟᱦᱟᱸ ᱨᱮᱜᱮ ᱛᱟᱦᱮᱱ, ᱚᱸᱰᱮ ᱟᱹᱰᱤ ᱡᱟᱦᱟᱱ ᱯᱟᱨᱴᱤ ᱜᱮ ᱢᱮᱱᱟᱜᱼᱟ, ᱢᱤᱫᱴᱤᱱ ᱡᱟᱦᱟᱱ ᱯᱟᱨᱴᱤ ᱜᱮ ᱢᱮᱱᱟᱜᱼᱟ᱾ ᱛᱚ ᱚᱠᱚᱭ ᱚᱠᱟᱨᱮ ᱯᱟᱨᱴᱤ ᱫᱟᱭ ᱥᱮ ᱚᱠᱚᱭ ᱚᱠᱟᱨᱮ ᱞᱤᱰᱟᱨ ᱵᱮᱱᱟᱜ ᱠᱟᱱᱟ, ᱚᱱᱟ ᱱᱤᱭᱮ ᱫᱚ ᱤᱧ ᱫᱚ ᱵᱟᱝ ᱤᱧ ᱟᱞᱳᱪᱚᱱᱟ, ᱚᱱᱟ ᱱᱤᱭᱮ ᱫᱚ ᱵᱟᱝ ᱤᱧ ᱪᱚᱨᱪᱟᱭᱟ᱾ ᱛᱚ ᱠᱟᱛᱷᱟ ᱫᱚ ᱦᱩᱭᱩᱜ ᱠᱟᱱᱟ ᱤᱱᱟᱹᱜᱮ ᱡᱮ ᱟᱢ ᱡᱟᱦᱟᱸᱭ ᱡᱩᱫᱤ ᱢᱤᱫᱴᱤᱱ ᱯᱟᱨᱴᱤ ᱨᱮᱜᱮᱢ ᱛᱟᱦᱮᱱᱟ ᱥᱮ, ᱧᱮᱞ ᱢᱮ, ᱢᱤᱫᱴᱤᱱ ᱡᱟᱦᱟᱸᱭ ᱡᱩᱫᱤ ᱱᱤᱛᱚᱜ ᱠᱟᱛᱷᱟ ᱨᱟᱠᱟᱵ ᱠᱟᱱᱟ ᱡᱮ ᱰᱚᱜᱚᱨ ᱴᱩᱰᱩ ᱚᱱᱠᱟᱱ ᱯᱟᱨᱴᱤ ᱨᱮ ᱪᱟᱞᱟᱜ ᱠᱟᱱᱟ, ᱡᱟᱦᱟᱱ ᱯᱟᱨᱴᱤ ᱨᱮᱜᱮ ᱪᱟᱞᱟᱜ ᱠᱟᱱᱟ, ᱚᱱᱟ ᱱᱤᱭᱮ ᱫᱚ ᱤᱧ ᱵᱟᱝ ᱤᱧ ᱞᱟᱹᱭᱫᱟ᱾ ᱛᱚ ᱧᱮᱞ ᱢᱮ, ᱡᱮ ᱟᱢ ᱡᱩᱫᱤ ᱢᱤᱫᱴᱤᱱ ᱡᱟᱦᱟᱱ ᱯᱟᱨᱴᱤ ᱨᱮᱜᱮᱢ ᱪᱟᱞᱟᱜᱼᱟ, ᱛᱚᱵᱮ ᱟᱢ ᱧᱮᱞ ᱢᱮ, ᱢᱤᱫᱴᱤᱱ ᱫᱚ ᱥᱩᱯᱟᱨ ᱥᱴᱟᱨ ᱠᱟᱱᱟᱢ᱾ ᱛᱚ ᱢᱤᱫᱴᱤᱱ ᱥᱩᱯᱟᱨ ᱥᱴᱟᱨ ᱟᱢ ᱱᱚᱰᱮ ᱚᱞᱨᱮᱰᱤ ᱟᱢ ᱥᱟᱯᱷᱚᱞᱞᱚᱢ ᱧᱟᱢᱮᱫ ᱛᱟᱦᱮᱸᱫ, ᱟᱢ ᱱᱚᱰᱮ ᱚᱞᱨᱮᱰᱤ ᱦᱚᱲ ᱠᱚ ᱴᱷᱟᱹᱣᱠᱟᱹᱭᱮᱫ ᱢᱮᱭᱟ ᱠᱚ, ᱟᱢ ᱵᱷᱟᱜᱤ ᱵᱷᱟᱜᱤ ᱦᱚᱲ ᱞᱟᱹᱜᱤᱫ ᱮᱢ ᱠᱟᱹᱢᱤᱭᱮᱫᱟ, ᱚᱱᱟ ᱠᱚᱜᱮ ᱦᱚᱲ ᱟᱢ ᱵᱷᱟᱜᱤ ᱜᱮᱢ ᱠᱚᱨᱟᱣᱮᱫᱟ, ᱚᱱᱟ ᱠᱚ ᱟᱢ ᱥᱟᱯᱳᱨᱴ ᱮᱢ ᱧᱟᱢᱮᱫᱼᱟ, ᱚᱱᱟ ᱠᱷᱟᱹᱛᱤᱨ ᱛᱮ ᱟᱢ ᱟᱨᱚ ᱢᱟᱲᱟᱝ ᱥᱮᱫ, ᱯᱷᱤᱭᱩᱪᱟᱨ ᱥᱮᱫ ᱱᱚᱝᱠᱟ ᱞᱟᱦᱟ ᱥᱮᱫ ᱞᱟᱦᱟ ᱥᱮᱫ ᱪᱟᱞᱟᱜ ᱠᱟᱱᱟᱢ᱾ ᱛᱚ ᱱᱤᱛᱚᱜ ᱧᱮᱞ ᱢᱮ, ᱟᱢ ᱡᱩᱫᱤ ᱤᱱᱠᱟᱹ ᱡᱟᱦᱟᱸ ᱜᱮ ᱱᱤᱛᱚᱜ ᱡᱩᱫᱤ ᱤᱧ ᱫᱚ ᱯᱟᱨᱴᱤ ᱪᱩᱱᱟᱹᱭᱟᱢ ᱥᱮ ᱱᱤᱛᱚᱜ ᱯᱟᱨᱴᱤ ᱵᱟᱪᱷᱟᱭᱟᱢ, ᱧᱮᱞ ᱢᱮ, ᱟᱢ ᱮᱢᱱᱤ ᱞᱩᱠᱩ ᱞᱩᱠᱩ ᱛᱮ ᱠᱚᱨᱟᱣ ᱢᱮ, ᱚᱱᱟ ᱫᱚ ᱴᱷᱤᱠ ᱜᱮᱭᱟ᱾ ᱛᱚᱵᱮ ᱟᱢ ᱡᱩᱫᱤ ᱥᱚᱫᱚᱨ ᱥᱟᱢᱟᱝ ᱨᱮ ᱩᱰᱩᱠᱟᱢ, ᱚᱱᱟ ᱫᱚ ᱦᱚᱲ ᱥᱚᱡᱽᱡᱚᱭ ᱠᱷᱟᱱ ᱜᱮ ᱵᱷᱟᱜᱮ ᱟᱨ ᱵᱟᱝ ᱥᱚᱡᱽᱡᱚᱭ ᱠᱷᱟᱱ ᱜᱮ ᱵᱟᱝ ᱵᱷᱟᱜᱮ᱾ ᱢᱟᱱᱮ ᱡᱟᱦᱟᱸᱭ ᱱᱤᱛᱚᱜ ᱟᱢ ᱦᱚᱲ ᱥᱚᱫᱚᱨ ᱩᱰᱩᱠ ᱠᱟᱱ ᱫᱚᱢ, ᱦᱚᱲ ᱥᱚᱫᱚᱨ ᱩᱰᱩᱠ ᱠᱷᱟᱹᱛᱤᱨ ᱛᱮ ᱱᱤᱛᱚᱜ ᱟᱹᱰᱤ ᱟᱭᱢᱟ ᱦᱚᱲ ᱥᱟᱯᱳᱨᱴ ᱮᱫ ᱢᱮᱭᱟ ᱠᱚ, ᱟᱹᱰᱤ ᱟᱭᱢᱟ ᱦᱚᱲ ᱵᱟᱠᱚ ᱥᱟᱯᱳᱨᱴ ᱮᱫ ᱢᱮᱭᱟ ᱠᱚ, ᱱᱚᱣᱟ ᱫᱚ ᱦᱩᱭᱩᱜ ᱜᱮᱭᱟ᱾ ᱛᱚᱵᱮ ᱧᱮᱞ ᱢᱮ, ᱚᱠᱚᱭ ᱚᱠᱟ ᱯᱟᱨᱴᱤ ᱫᱚ ᱚᱱᱟ ᱱᱤᱭᱮ ᱫᱚ ᱤᱧ ᱫᱚ ᱵᱟᱝ ᱞᱟᱹᱭ᱾ ᱧᱮᱞ ᱢᱮ, ᱯᱟᱨᱴᱤ ᱟᱢ ᱡᱩᱫᱤ ᱠᱚᱨᱟᱭ ᱠᱷᱟᱱᱮᱢ, ᱯᱟᱨᱴᱤ ᱡᱮᱦᱮᱛᱩ ᱡᱟᱦᱟᱸᱭ ᱜᱮ ᱠᱚᱨᱟᱭᱟᱵᱚ, ᱯᱟᱨᱴᱤ ᱠᱚᱨᱟᱣ ᱞᱮᱠᱷᱟᱱ ᱢᱤᱫᱴᱤᱝ ᱯᱷᱮᱥᱟᱞᱤᱴᱤ ᱦᱚᱸ ᱧᱟᱢᱟ ᱟᱨ ᱢᱤᱫᱴᱤᱝ ᱯᱷᱮᱥᱟᱞᱤᱴᱤ ᱦᱚᱸ ᱵᱟᱹᱱᱩᱜᱼᱟ᱾ ᱧᱮᱞ ᱢᱮ, ᱯᱟᱨᱴᱤ ᱠᱚᱨᱟᱣ ᱞᱮᱠᱷᱟᱱ ᱪᱮᱫ ᱧᱮᱞ ᱢᱮ, ᱦᱚᱲ ᱠᱚ ᱚᱞᱨᱮᱰᱤ ᱴᱷᱟᱹᱣᱠᱟᱹ ᱢᱮᱭᱟ ᱠᱚ ᱡᱮ ᱟᱢ ᱧᱮᱞ ᱢᱮ, ᱚᱠᱚᱭ ᱨᱟᱡᱽᱱᱤᱛᱤ ᱞᱤᱭᱮ ᱵᱟᱲᱟᱭᱟᱭ ᱩᱱᱤ ᱜᱮ ᱮᱠᱢᱟᱛᱨᱚ ᱨᱟᱡᱽᱱᱤᱛᱤ ᱩᱱᱤ ᱫᱚ ᱵᱩᱡᱽ ᱫᱟᱲᱮᱭᱟᱜᱼᱟ᱾ ᱛᱚ ᱤᱧ ᱟᱢ ᱫᱚ ᱨᱟᱡᱽᱱᱤᱛᱤ ᱵᱟᱵᱚ ᱵᱟᱲᱟᱭᱟᱵᱚ ᱟᱨ ᱚᱱᱟ ᱞᱤᱭᱮ ᱫᱚ ᱤᱧ ᱫᱚ ᱵᱟᱝ ᱤᱧ ᱞᱟᱹᱭᱟ᱾ ᱛᱚ ᱤᱧᱟᱹᱜ ᱢᱮᱱ ᱫᱚ ᱤᱱᱟᱹᱜᱮ, ᱟᱢ ᱡᱩᱫᱤ ᱢᱤᱫᱴᱤᱡ ᱯᱟᱨᱴᱤᱢ ᱠᱚᱨᱟᱣᱟ ᱥᱮ, ᱯᱟᱨᱴᱤ ᱠᱚᱨᱟᱣ ᱞᱮᱠᱷᱟᱱ ᱪᱤᱠᱟᱹᱜᱼᱟ? ᱥᱟᱵ ᱢᱮ ᱱᱤᱛᱚᱜ ᱤᱧ ᱮᱞᱵᱟᱢ ᱛᱤᱧ ᱯᱷᱮᱢᱟᱥ ᱞᱮᱱᱟ, ᱱᱤᱛᱚᱜ ᱯᱟᱨᱴᱤ ᱦᱚᱸ ᱡᱚᱠᱷᱚᱱ ᱠᱚᱨᱟᱭᱟᱹᱧ, ᱥᱟᱵ ᱢᱮ ᱤᱧ ᱨᱮᱱ ᱡᱟᱦᱟᱸᱭ ᱵᱷᱤᱭᱩᱣᱟᱨᱥ ᱠᱚ ᱦᱮᱱᱟᱜ ᱠᱚᱣᱟ ᱥᱮ ᱡᱟᱦᱟᱸᱭ ᱤᱧ ᱨᱮᱱ ᱦᱚᱲ ᱠᱚ ᱴᱷᱟᱹᱣᱠᱟᱹ ᱞᱟᱹᱜᱤᱫ, ᱤᱧ ᱡᱩᱫᱤ ᱱᱚᱣᱟ ᱯᱟᱨᱴᱤ ᱠᱚᱨᱟᱭᱟᱹᱧ, ᱟᱠᱚ ᱦᱚᱲ ᱦᱚᱸ ᱤᱧᱟᱹᱜ ᱦᱚᱲ ᱤᱧ ᱚᱱᱩᱥᱚᱨᱚᱱ ᱮᱱᱟ ᱠᱚ, ᱤᱧ ᱚᱱᱩᱥᱚᱨᱚᱱ ᱞᱮᱠᱷᱟᱱ ᱪᱤᱠᱟᱹᱜᱼᱟ? ᱤᱧ ᱥᱟᱵ ᱢᱮ ᱱᱚᱣᱟ ᱯᱟᱨᱴᱤ ᱠᱚᱨᱟᱭᱟᱹᱧ, ᱛᱚ ᱱᱤᱛᱚᱜ ᱤᱧᱟᱹᱜ ᱡᱟᱦᱟᱸ ᱠᱟᱛᱷᱟ ᱠᱚ ᱞᱟᱹᱭ, ᱤᱧᱟᱹᱜ ᱠᱟᱛᱷᱟ ᱢᱚᱛᱚ ᱦᱚᱲ ᱟᱸᱡᱚᱢᱟᱠᱚ, ᱚᱱᱮ ᱚᱱᱠᱟ ᱦᱩᱭᱩᱜ ᱠᱟᱱᱟ᱾ ᱛᱚᱵᱮ ᱧᱮᱞ ᱢᱮ, ᱟᱢ ᱡᱚᱠᱷᱚᱱ ᱱᱚᱝᱠᱟ ᱯᱟᱨᱴᱤ ᱠᱚᱨᱟᱣ ᱥᱮ, ᱢᱟᱱᱮ ᱦᱚᱲ ᱥᱟᱵ ᱢᱮ ᱟᱢ ᱠᱩᱥᱤ ᱠᱟᱢᱟ ᱠᱚ, ᱡᱟᱦᱟᱸᱭ ᱯᱟᱨᱴᱤ ᱜᱮ ᱠᱚᱨᱟᱣᱮᱫ ᱛᱟᱦᱮᱸᱫ, ᱟᱢ ᱦᱚᱭᱛᱳ ᱟᱢᱟᱜ ᱵᱤᱯᱚᱠᱠᱷᱚ ᱨᱮ ᱯᱟᱨᱴᱤ ᱦᱚᱸ ᱛᱟᱦᱮᱸ ᱠᱟᱱᱟ, ᱩᱱᱤ ᱛᱚ ᱩᱱᱤ ᱟᱢ ᱠᱩᱥᱤ ᱠᱟᱢᱟᱭ, ᱟᱢ ᱡᱚᱠᱷᱚᱱ ᱱᱚᱝᱠᱟᱱ ᱯᱟᱨᱴᱤ ᱨᱮ ᱢᱤᱫᱴᱤᱝ ᱵᱚᱞᱚᱭᱮᱱᱟᱢ ᱚᱞᱨᱮᱰᱤ, ᱩᱱᱤᱭᱟᱜ ᱢᱚᱱᱮ ᱦᱚᱸ ᱛᱚᱠᱷᱚᱱ ᱟᱹᱲᱤᱥᱚᱜᱼᱟ, ᱚᱱᱮ ᱚᱱᱠᱟ ᱦᱩᱭᱩᱜ ᱠᱟᱱᱟ᱾ ᱛᱚ ᱧᱮᱞ ᱯᱮ, ᱚᱱᱟ ᱞᱤᱭᱮ ᱫᱚ ᱟᱵᱚ ᱵᱟᱵᱚ ᱵᱮᱥᱤ ᱪᱟᱨᱪᱟᱭᱟᱵᱚ, ᱟᱨ ᱱᱚᱣᱟ ᱞᱤᱭᱮ ᱦᱚᱸ ᱵᱷᱤᱰᱤᱭᱳ ᱠᱚ ᱟᱡ ᱥᱮᱢ ᱥᱩᱱᱫᱚᱨ ᱦᱟᱸᱥᱫᱟ ᱫᱟᱫᱟ ᱟᱨ ᱢᱟᱨᱟᱱᱰᱤ ᱫᱟᱫᱟ ᱠᱤᱱ ᱡᱟᱦᱟᱸ ᱠᱤᱱ ᱞᱟᱹᱭ ᱠᱟᱫᱟ ᱠᱚ, ᱚᱱᱟ ᱞᱤᱭᱮ ᱫᱚ ᱵᱷᱤᱰᱤᱭᱳ ᱠᱚ ᱡᱟᱦᱟᱸ ᱜᱮ ᱟᱯᱞᱳᱰ ᱠᱟᱫᱟ ᱠᱚ, ᱚᱱᱟ ᱫᱚ ᱰᱤᱞᱤᱴ ᱜᱮ ᱵᱷᱟᱜᱮᱭᱟ᱾ ᱵᱟᱠᱷᱟᱱ ᱟᱵᱚ ᱠᱚ ᱮᱢᱱᱤ ᱟᱵᱚᱣᱟᱜ ᱥᱟᱨᱱᱟ ᱫᱷᱚᱨᱚᱢ ᱠᱳᱰ ᱵᱟᱵᱚ ᱧᱟᱢᱮᱫᱼᱟ ᱵᱚ, ᱚᱱᱟ ᱧᱟᱢ ᱞᱟᱹᱜᱤᱫ ᱟᱹᱰᱤ ᱡᱳᱨᱫᱟᱨ ᱜᱮ ᱪᱟᱹᱞᱩᱜ ᱠᱟᱱᱟ᱾ ᱛᱚ ᱵᱩᱡᱽ ᱫᱟᱲᱮᱭᱟᱜ ᱠᱟᱱᱟ ᱵᱚ, ᱚᱱᱮ ᱚᱱᱠᱟᱱ ᱵᱮᱯᱟᱨ ᱛᱤᱸᱜᱩ ᱠᱟᱱᱟ ᱟᱵᱚ ᱠᱚ ᱛᱟᱞᱟᱨᱮ᱾ ᱛᱚ ᱚᱱᱟ ᱞᱤᱭᱮ ᱫᱚ ᱡᱟᱹᱥᱛᱤ ᱵᱟᱝ ᱞᱟᱹᱭᱟᱹᱧ᱾ ᱛᱚ ᱟᱯᱮ ᱦᱚᱸ ᱵᱩᱡᱽ ᱫᱟᱲᱮ ᱠᱟᱫᱟ ᱯᱮ, ᱱᱤᱛᱚᱜ ᱟᱯᱮᱭᱟᱜ ᱚᱱᱟ ᱫᱚ ᱯᱟᱨᱥᱚᱱᱟᱞ ᱵᱮᱯᱟᱨ ᱠᱟᱱ ᱛᱟᱯᱮᱭᱟ, ᱚᱠᱚᱭ ᱚᱠᱟ ᱯᱟᱨᱴᱤ ᱠᱚᱨᱟᱭᱟᱠᱚ, ᱚᱱᱟ ᱫᱚ ᱤᱧ ᱦᱚᱸ ᱤᱧ ᱞᱟᱹᱭ ᱞᱮᱠᱷᱟᱱ ᱡᱮ ᱚᱱᱟ ᱯᱟᱨᱴᱤ ᱵᱟᱠᱚ ᱵᱚᱱᱫᱚᱭᱟ ᱠᱚ, ᱥᱮ ᱟᱢ ᱦᱚᱸᱢ ᱞᱟᱹᱭ ᱞᱮᱠᱷᱟᱱ ᱡᱮ ᱚᱱᱟ ᱯᱟᱨᱴᱤ ᱟᱡ ᱵᱟᱭ ᱵᱚᱱᱫᱚᱭᱟ, ᱚᱱᱠᱟ ᱫᱚ ᱠᱟᱛᱷᱟ ᱵᱟᱝ ᱠᱟᱱᱟ᱾ ᱛᱚ ᱠᱟᱛᱷᱟ ᱫᱚ ᱤᱱᱟᱹᱜᱮ, ᱚᱠᱚᱭ ᱚᱠᱟ ᱵᱷᱟᱹᱜᱤ ᱵᱩᱡᱷᱟᱹᱜᱼᱟ ᱟᱡ ᱱᱚᱣᱟ ᱠᱚᱨᱟᱭᱟ, ᱟᱢ ᱦᱚᱸ ᱵᱟᱝ ᱟᱴᱠᱟᱣ ᱫᱟᱲᱮᱭᱟᱜᱼᱟᱢ, ᱤᱧ ᱦᱚᱸ ᱵᱟᱝ ᱟᱴᱠᱟᱣ ᱫᱟᱲᱮᱭᱟᱜᱼᱟ᱾ ᱚᱠᱟ ᱦᱩᱭᱩᱜ ᱠᱟᱱᱟ ᱚᱱᱟ ᱫᱚ ᱦᱩᱭᱩᱜᱼᱟ, ᱚᱠᱟ ᱵᱟᱝ ᱦᱩᱭᱩᱜᱼᱟ ᱚᱱᱟ ᱫᱚ ᱛᱤᱥ ᱦᱚᱸ ᱵᱟᱝ ᱦᱩᱭᱩᱜᱼᱟ, ᱟᱨ ᱚᱠᱟ ᱦᱩᱭ ᱞᱟᱹᱜᱤᱫᱚᱜ ᱠᱟᱱᱟ ᱚᱱᱟ ᱫᱚ ᱦᱩᱭᱩᱜ ᱜᱮᱭᱟ, ᱚᱱᱟ ᱫᱚ ᱟᱢ ᱦᱚᱸ ᱵᱟᱝ ᱟᱴᱠᱟᱣ ᱫᱟᱲᱮᱭᱟᱜᱼᱟ, ᱤᱧ ᱦᱚᱸ ᱵᱟᱝ ᱟᱴᱠᱟᱣ ᱫᱟᱲᱮᱭᱟᱜᱼᱟ᱾ ᱛᱚ ᱜᱟᱛᱮ ᱠᱚ ᱟᱯᱮ ᱵᱩᱡᱽ ᱫᱟᱲᱮᱭᱟᱜ ᱠᱟᱱᱟ ᱯᱮ, ᱢᱮᱫ ᱦᱮᱱᱟᱜᱼᱟ ᱧᱮᱞ ᱢᱮ, ᱞᱩᱛᱩᱨ ᱢᱮᱱᱟᱜᱼᱟ ᱟᱸᱡᱚᱢ ᱢᱮ᱾